ᱢᱮᱱᱛᱮ ᱠᱟᱛᱷᱟ ᱥᱟᱱᱛᱟᱲ ᱠᱷᱮᱨᱣᱟᱲ ᱦᱚᱯᱚᱱ, ᱥᱟᱹᱜᱩᱱ ᱫᱟᱨᱟᱢ ᱯᱮ ᱱᱚᱣᱟ ᱥᱟᱹᱜᱩᱱ ᱥᱟᱹᱜᱟᱹᱭ ᱵᱞᱚᱜ ᱨᱮ᱾ ᱛᱚᱵᱮ ᱜᱟᱛᱮ ᱠᱚ, ᱛᱮᱦᱮᱧ ᱢᱤᱫ ᱵᱞᱚᱜ ᱵᱷᱤᱰᱤᱭᱳᱧ ᱩᱫᱩᱜ ᱟᱵᱚᱱᱟ᱾ ᱟᱨ ᱚᱱᱟ ᱵᱞᱚᱜ ᱵᱷᱤᱰᱤᱭᱳ ᱫᱚ ᱦᱩᱭᱩᱜ ᱠᱟᱱ ᱛᱟᱵᱚᱱᱟ ᱜᱮᱸᱫᱽᱨᱮᱡ ᱵᱚᱞ ᱯᱨᱚᱛᱤᱡᱳᱜᱤᱛᱟ᱾ ᱱᱚᱣᱟ ᱜᱮᱸᱫᱽᱨᱮᱡ ᱵᱚᱞ ᱯᱨᱚᱛᱤᱡᱳᱜᱤᱛᱟ ᱫᱚ ᱥᱚᱨᱦᱟᱭ ᱯᱚᱨᱚᱵᱽ ᱞᱟᱥᱟᱲᱦᱮᱫ ᱛᱮᱠᱚ ᱦᱩᱭ ᱦᱚᱪᱚᱭᱮᱫ ᱠᱟᱱᱟ᱾ ᱱᱚᱜᱼᱚᱭ ᱚᱱᱟ ᱴᱤᱞᱠᱩᱱᱤ ᱟᱹᱛᱩ ᱨᱮᱜᱤᱧ ᱦᱮᱡ ᱟᱠᱟᱱᱟ, ᱴᱷᱤᱠ ᱜᱮᱭᱟ᱾ ᱟᱨ ᱚᱱᱟ ᱴᱤᱞᱠᱩᱱᱤ ᱨᱮᱭᱟᱜ ᱵᱚᱞ ᱜᱟᱛᱮᱜ ᱯᱷᱤᱞᱰ ᱤᱧ ᱧᱮᱞ ᱦᱚᱪᱚ ᱵᱚᱱᱟ᱾ ᱡᱮ ᱞᱟᱦᱟ ᱞᱮᱠᱟ ᱡᱟᱦᱟᱸ ᱞᱮᱠᱟ ᱥᱚᱨᱦᱟᱭ ᱛᱟᱦᱮᱸ ᱠᱟᱱᱟ, ᱨᱟᱹᱥᱠᱟᱹ ᱨᱚᱢᱚᱡᱽ, ᱥᱮ ᱠᱩᱞᱦᱤ ᱠᱚ ᱤᱱᱟᱹᱜ ᱢᱚᱡᱽ ᱠᱚ ᱥᱟᱯᱲᱟᱣᱮᱫ ᱠᱟᱱ ᱛᱟᱦᱮᱱᱟ, ᱢᱮᱱᱠᱷᱟᱱ ᱱᱮᱛᱟᱨ ᱫᱚ ᱚᱱᱠᱟ ᱫᱚ ᱵᱟᱝ, ᱵᱚᱞ ᱜᱟᱛᱮᱜ ᱴᱟᱺᱰᱤ ᱜᱮ ᱟᱹᱰᱤ ᱡᱟᱹᱥᱛᱤ ᱠᱚ ᱥᱟᱯᱲᱟᱣᱟ᱾ ᱟᱨ ᱵᱚᱞ ᱜᱟᱛᱮᱜ ᱠᱟᱲᱟ ᱨᱚᱯᱚᱜ ᱱᱚᱣᱟ ᱠᱚᱨᱮ ᱯᱷᱤᱞᱰ ᱮᱢ ᱧᱮᱞ ᱞᱮᱠᱷᱟᱡ ᱵᱚᱞᱮ ᱤᱱᱟᱹᱜ ᱱᱟᱯᱟᱭ, ᱵᱚᱞᱮ ᱢᱮᱱ ᱠᱮᱭᱟ ᱯᱟᱥᱮᱡ 10-12 ᱞᱟᱠᱷ ᱨᱮᱭᱟᱜ ᱯᱷᱤᱞᱰ ᱯᱟᱥᱮᱡ ᱠᱚ ᱥᱟᱯᱲᱟᱣ ᱠᱟᱜᱼᱟ ᱥᱮ ᱠᱚ ᱠᱷᱚᱨᱪᱟᱣ ᱠᱟᱜᱼᱟ, ᱴᱷᱤᱠ ᱜᱮᱭᱟ᱾ ᱢᱮᱱᱠᱷᱟᱱ ᱥᱚᱨᱦᱟᱭ ᱨᱮ ᱱᱤᱱᱟᱹᱜ ᱵᱟᱠᱚ ᱠᱷᱚᱨᱪᱟ ᱫᱟᱲᱮᱭᱟᱜ ᱠᱟᱱᱟ ᱟᱠᱚ ᱟᱹᱛᱩ ᱫᱤᱥᱚᱢ ᱥᱟᱯᱲᱟᱣ ᱞᱟᱹᱜᱤᱫ᱾ ᱪᱚᱞᱚ ᱛᱚ ᱟᱵᱚ ᱱᱤᱛᱚᱜ ᱯᱷᱤᱞᱰ ᱤᱧ ᱧᱮᱞ ᱦᱚᱪᱚ ᱵᱚᱱᱟ᱾ ᱚᱸᱰᱮ ᱛᱮᱠᱚ, ᱱᱚᱣᱟ ᱫᱚ ᱯᱷᱤᱞᱰ ᱠᱟᱱ ᱛᱟᱠᱚᱣᱟ, ᱴᱷᱤᱠ ᱜᱮᱭᱟ, ᱚᱸᱰᱮ ᱥᱴᱮᱡ ᱠᱟᱱ ᱛᱟᱠᱚᱣᱟ᱾ ᱚᱱᱟ ᱠᱚᱨᱮ ᱫᱚ ᱢᱮᱞᱟ ᱞᱮᱠᱟ ᱠᱚ ᱞᱟᱜᱟᱣ ᱦᱚᱪᱚ ᱠᱟᱜᱼᱟ᱾ ᱟᱨ ᱱᱚᱣᱟ ᱞᱮᱠᱟ ᱡᱟᱦᱟᱸ ᱵᱚᱱ ᱧᱮᱞᱮᱫ ᱠᱟᱱ ᱛᱟᱠᱚᱣᱟ ᱚᱸᱰᱮ ᱥᱴᱮᱡ, ᱛᱤᱱᱟᱹᱜ ᱢᱚᱡᱽ ᱠᱚ ᱥᱟᱯᱲᱟᱣ ᱠᱟᱜᱼᱟ᱾ ᱱᱚᱣᱟ ᱠᱚᱢ ᱥᱮ ᱠᱚᱢ 12-15 ᱦᱟᱡᱟᱨ ᱨᱮᱭᱟᱜ ᱥᱴᱮᱡ ᱠᱟᱱ ᱛᱟᱠᱚᱣᱟ᱾ ᱚᱸᱰᱮ ᱰᱤᱡᱮ, ᱴᱷᱤᱠ ᱜᱮᱭᱟ᱾ ᱟᱨ ᱯᱷᱤᱞᱰ ᱦᱟᱱᱮ ᱱᱚᱝᱠᱟ ᱠᱚ ᱥᱟᱯᱲᱟᱣ ᱠᱟᱜᱼᱟ, ᱴᱷᱤᱠ ᱜᱮᱭᱟ᱾ ᱛᱚ ᱯᱷᱤᱞᱰ ᱥᱮᱫ ᱤᱧ ᱧᱮᱞ ᱦᱚᱪᱚ ᱵᱚᱱᱟ᱾ ᱟᱨ ᱚᱱᱟ ᱱᱚᱝᱠᱟ ᱵᱟᱨᱭᱟ ᱰᱤᱡᱮ ᱢᱮᱱᱟᱜᱼᱟ᱾ ᱛᱚ ᱟᱵᱚ ᱵᱚᱱ ᱚᱱᱩᱢᱟᱱ ᱫᱟᱲᱮᱭᱟᱜᱼᱟ ᱡᱮ ᱛᱤᱱᱟᱹᱜ ᱯᱚᱭᱥᱟ ᱨᱮᱭᱟᱜ ᱠᱚ ᱠᱷᱚᱨᱪᱟᱣ ᱠᱟᱜᱼᱟ ᱱᱚᱰᱮ᱾ ᱟᱨ ᱪᱚᱞᱚ ᱦᱟᱱᱟ ᱱᱟᱠᱷᱟ ᱨᱮᱭᱟᱜ ᱰᱤᱡᱮ ᱧᱮᱞ ᱦᱚᱪᱚ ᱵᱚᱱᱟ᱾ ᱴᱷᱤᱠ ᱜᱮᱭᱟ, ᱧᱮᱞ ᱠᱮᱫ ᱛᱟᱵᱚᱱ ᱯᱮ᱾ ᱱᱚᱣᱟ ᱜᱮᱸᱫᱽᱨᱮᱡ ᱵᱚᱞ ᱴᱩᱨᱱᱟᱢᱮᱱᱴ ᱫᱚ 3 ᱢᱟᱦᱟ ᱨᱮᱭᱟᱜ ᱵᱚᱞ ᱜᱟᱛᱮ ᱠᱚ ᱫᱚᱦᱚ ᱞᱮᱫᱟ᱾ ᱱᱚᱣᱟ ᱨᱮᱭᱟᱜ ᱯᱷᱟᱭᱱᱟᱞ ᱜᱟᱯᱟ ᱦᱩᱭᱩᱜᱼᱟ᱾ 2 ᱫᱤᱱ ᱛᱮᱠᱚ ᱠᱷᱮᱞᱟ ᱠᱮᱫᱟ, ᱦᱚᱞᱟ ᱟᱨ ᱛᱮᱦᱮᱧ, ᱟᱨ ᱜᱟᱯᱟ ᱠᱚ ᱯᱷᱟᱭᱱᱟᱞᱟ, ᱴᱷᱤᱠ ᱜᱮᱭᱟ᱾ ᱛᱚ ᱥᱚᱨᱦᱟᱭ ᱯᱚᱨᱚᱵᱽ ᱨᱮᱭᱟᱜ ᱞᱟᱥᱟᱲᱦᱮᱫ ᱛᱮ ᱵᱚᱞ ᱜᱟᱛᱮ ᱢᱟ ᱟᱹᱰᱤ ᱱᱟᱯᱟᱭ ᱜᱮ, ᱴᱟᱺᱰᱤ ᱦᱚᱸ ᱟᱹᱰᱤ ᱠᱟᱡᱟᱠ ᱠᱚ ᱥᱟᱡᱟᱣ ᱫᱟᱲᱮᱭᱟᱜ ᱠᱟᱱᱟ, ᱢᱮᱱᱠᱷᱟᱱ ᱟᱹᱛᱩ ᱫᱤᱥᱚᱢ ᱡᱟᱦᱟᱸ ᱢᱮᱱᱟᱜ ᱛᱟᱠᱚᱣᱟ, ᱚᱲᱟᱜ ᱫᱩᱣᱟᱹᱨ ᱟᱨ ᱠᱩᱞᱦᱤ ᱡᱟᱦᱟᱸ ᱠᱚ ᱥᱟᱯᱲᱟᱣᱟ, ᱥᱮᱫᱟᱭ ᱞᱮᱠᱟ ᱡᱟᱦᱟᱸ ᱨᱟᱹᱥᱠᱟᱹ ᱨᱚᱢᱚᱡᱽ ᱠᱚ ᱢᱟᱱᱟᱣᱮᱫ ᱛᱟᱦᱮᱱᱟ, ᱚᱱᱠᱟ ᱫᱚ ᱵᱟᱠᱚ ᱢᱟᱱᱟᱣ ᱵᱟᱛᱟᱣᱟ᱾ ᱱᱮᱛᱟᱨ ᱠᱚ ᱠᱩᱲᱤ ᱠᱚᱲᱟ ᱫᱚ ᱵᱚᱞ ᱜᱟᱛᱮᱜ, ᱠᱟᱲᱟ ᱨᱚᱯᱚᱜ, ᱰᱟᱹᱝᱨᱤ ᱨᱚᱯᱚᱜ, ᱢᱮᱞᱟ ᱴᱷᱮᱞᱟ, ᱧᱤᱫᱟᱹ ᱰᱨᱟᱢᱟ ᱨᱮᱜᱮ ᱠᱚ ᱵᱮᱥᱛᱚ ᱠᱚᱜᱼᱟ᱾ ᱟᱨ ᱟᱹᱛᱩ ᱫᱤᱥᱚᱢ ᱡᱟᱦᱟᱸ ᱟᱠᱚᱣᱟᱜ ᱯᱚᱨᱚᱵᱽ ᱠᱟᱱᱟ, ᱟᱵᱚᱣᱟᱜ ᱯᱚᱨᱚᱵᱽ ᱨᱮ ᱪᱮᱫ ᱤᱱᱟᱹᱜ ᱵᱚᱱ ᱱᱤᱵᱷᱟᱣᱟ, ᱚᱱᱠᱟ ᱫᱚ ᱵᱟᱝ᱾ ᱵᱚᱞ ᱜᱟᱛᱮᱜ ᱴᱟᱺᱰᱤ ᱠᱚᱨᱮ ᱜᱮ ᱱᱤᱱᱟᱹᱜ ᱯᱚᱭᱥᱟ ᱠᱚ ᱠᱷᱚᱨᱪᱟ ᱫᱟᱲᱮᱭᱟᱜᱼᱟ᱾ ᱟᱨ ᱟᱹᱛᱩ ᱫᱤᱥᱚᱢ ᱨᱮ ᱡᱟᱦᱟᱸ ᱨᱮ ᱟᱵᱚᱣᱟᱜ ᱟᱨᱛᱷᱤᱠ ᱵᱮᱵᱚᱥᱛᱷᱟ ᱛᱮ ᱟᱨ ᱥᱣᱟᱥᱛᱷᱚ ᱵᱮᱵᱚᱥᱛᱷᱟ ᱛᱮ ᱟᱨ ᱯᱟᱲᱦᱟᱣ ᱪᱷᱮᱛᱨᱚ ᱨᱮ ᱚᱠᱟ ᱞᱮᱠᱟ ᱛᱮᱵᱚᱱ ᱰᱮᱵᱷᱞᱚᱯᱟ, ᱚᱱᱟ ᱠᱚ ᱞᱟᱹᱜᱤᱫ ᱫᱚ ᱵᱟᱠᱚ ᱪᱤᱱᱛᱟᱹᱭᱟ᱾ ᱵᱟᱥ ᱠᱷᱟᱹᱞᱤ ᱵᱚᱞ ᱜᱟᱛᱮᱜ, ᱠᱟᱲᱟ ᱨᱚᱯᱚᱜ, ᱧᱤᱫᱟᱹ ᱰᱨᱟᱢᱟ᱾ ᱴᱷᱤᱠ ᱜᱮᱭᱟ, ᱛᱚ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱱᱚᱣᱟ ᱴᱟᱺᱰᱤ ᱧᱮᱞ ᱠᱟᱛᱮ ᱡᱮ ᱛᱤᱱᱟᱹᱜ ᱯᱚᱭᱥᱟ ᱠᱚ ᱠᱷᱚᱨᱪᱟ ᱠᱟᱫᱟ᱾ ᱢᱚᱴᱟᱢᱩᱴᱤ 15-16 ᱦᱟᱡᱟᱨ ᱠᱚ ᱠᱷᱚᱨᱪᱟ ᱠᱟᱫᱟ, ᱥᱮ ᱚᱠᱚᱭ ᱵᱟᱲᱟ ᱚᱱᱟ ᱠᱷᱚᱱ ᱦᱚᱸ ᱰᱷᱮᱨ ᱜᱮᱭᱟ᱾ ᱰᱤᱡᱮ ᱟᱴᱴᱤ ᱵᱚᱠᱥ, ᱵᱟᱨᱭᱟ ᱡᱮᱱᱟᱨᱮᱴᱟᱨ ᱟᱨ ᱦᱟᱱᱠᱩᱣᱟᱜ ᱯᱮᱱᱰᱮᱞ ᱵᱚᱱ ᱧᱮᱞᱮᱫ ᱛᱟᱠᱚᱣᱟ᱾ ᱴᱷᱤᱠ ᱜᱮᱭᱟ, ᱛᱚ ᱛᱤᱦᱤᱧ ᱜᱟᱯᱟ ᱨᱮᱱ ᱠᱚᱲᱟ ᱪᱮᱫ ᱞᱮᱠᱟ ᱠᱚ ᱵᱚᱠᱟᱣ ᱠᱟᱱᱟ, ᱴᱷᱤᱠ ᱜᱮ ᱫᱤᱠᱩ ᱠᱚ ᱢᱮᱛᱟ ᱵᱚᱱᱟ ᱵᱚᱠᱟ ᱥᱩᱛᱟᱹ᱾ ᱪᱚᱞᱚ ᱜᱟᱛᱮ ᱠᱚ, ᱛᱚ ᱱᱚᱣᱟ ᱵᱷᱤᱰᱤᱭᱳ ᱱᱚᱰᱮ ᱠᱮᱪᱮᱫᱮᱫ ᱠᱟᱱ ᱛᱟᱵᱚᱱᱟ᱾ ᱟᱨ ᱱᱚᱣᱟ ᱠᱚ ᱵᱷᱤᱰᱤᱭᱳ ᱧᱮᱞ ᱠᱟᱛᱮ ᱟᱯᱮᱭᱟᱜ ᱨᱟᱭ ᱪᱮᱫ ᱠᱟᱱᱟ, ᱪᱮᱫ ᱯᱮ ᱢᱮᱱᱮᱫ ᱛᱟᱵᱚᱱᱟ, ᱠᱚᱢᱮᱱᱴ ᱛᱟᱞᱟ ᱛᱮᱯᱮ ᱞᱟᱹᱭ ᱛᱟᱵᱚᱱᱟ᱾ ᱟᱨ ᱡᱟᱹᱥᱛᱤ ᱠᱷᱚᱱ ᱡᱟᱹᱥᱛᱤ ᱟᱵᱚ ᱥᱟᱱᱛᱟᱲ ᱠᱷᱮᱨᱣᱟᱲ ᱦᱚᱯᱚᱱ ᱛᱟᱞᱟᱨᱮ ᱥᱮᱭᱟᱨ ᱛᱟᱵᱚᱱ ᱯᱮ ᱱᱚᱣᱟ ᱵᱷᱤᱰᱤᱭᱳ, ᱡᱮ ᱡᱮᱢᱚᱱ ᱡᱮᱜᱮᱛ ᱡᱟᱠᱟᱛ ᱨᱮᱱ ᱥᱟᱱᱛᱟᱲ ᱠᱷᱮᱨᱣᱟᱲ ᱦᱚᱯᱚᱱ ᱠᱚ ᱡᱟᱹᱥᱛᱤ ᱠᱷᱚᱱ ᱡᱟᱹᱥᱛᱤ ᱠᱚ ᱧᱮᱞ ᱢᱟ ᱟᱨ ᱠᱚ ᱵᱩᱡᱷᱟᱹᱣ ᱫᱟᱲᱮᱭᱟᱜ ᱢᱟ ᱡᱮ ᱵᱟᱝ ᱥᱟᱹᱨᱤᱜᱮ ᱟᱵᱚᱣᱟᱜ ᱥᱟᱱᱛᱟᱲ ᱥᱚᱢᱟᱡᱽ ᱫᱚ ᱱᱤᱛᱚᱜ ᱛᱤᱱᱟᱹᱜ ᱱᱤᱪᱚᱲ ᱠᱟᱱᱟ ᱢᱮᱱᱛᱮ, ᱛᱤᱱᱟᱹᱜ ᱪᱟᱵᱟᱣ ᱠᱟᱱᱟ ᱢᱮᱱᱛᱮ, ᱛᱤᱱᱟᱹᱜ ᱥᱟᱶᱛᱟ ᱜᱟᱱᱰᱨᱟᱣ ᱠᱚ ᱰᱷᱚᱸᱜᱟᱣ ᱠᱟᱜᱼᱟ ᱢᱮᱱᱛᱮ, ᱱᱚᱣᱟ ᱵᱚᱱ ᱵᱟᱲᱟᱭ ᱫᱟᱲᱮᱭᱟᱜᱼᱟ᱾ ᱪᱚᱞᱚ ᱜᱟᱛᱮ ᱠᱚ, ᱛᱚ ᱢᱩᱪᱟᱹᱫ ᱡᱚᱦᱟᱨ᱾